ᱥᱟᱱᱟᱢ ᱜᱟᱛᱮ ᱠᱚ, ᱟᱨ ᱢᱤᱫᱴᱮᱱ ᱱᱟᱣᱟ ᱱᱟᱣᱟ ᱵᱷᱤᱰᱤᱭᱳ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱜᱟᱛᱮ ᱠᱚ, ᱛᱮᱦᱮᱧ ᱫᱚ ᱦᱮᱡ ᱦᱩᱭ ᱠᱟᱱᱟ ᱮᱱᱟᱝ ᱥᱮᱛᱟᱜ ᱨᱮᱜᱮ ᱨᱟᱡᱽᱨᱟᱯᱯᱟ, ᱟᱨ ᱛᱮᱦᱮᱧ ᱫᱚ ᱚᱱᱮᱠ ᱵᱷᱤᱲ ᱛᱟᱦᱮᱸ ᱠᱟᱱᱛᱮ ᱪᱟᱬ ᱛᱮ ᱯᱟᱴᱷᱟ ᱵᱚᱸᱜᱟ ᱵᱟᱝ ᱦᱩᱭ ᱞᱮᱱᱟ᱾ ᱱᱤᱛᱚᱜ ᱢᱚᱴᱟᱢᱩᱴᱤ ᱵᱮᱲᱟ ᱟᱹᱪᱩᱨ ᱟᱹᱪᱩᱨ ᱜᱟᱱ ᱦᱩᱭ ᱠᱟᱱᱟ᱾ ᱟᱨ ᱟᱫᱚᱞᱤᱧ ᱢᱮᱱ ᱠᱮᱫᱟ, ᱨᱮᱸᱜᱮᱡ ᱛᱮ ᱢᱮᱱᱟᱜ ᱞᱤᱧ ᱛᱮ ᱮᱱᱟᱝ ᱠᱷᱚᱱᱟᱜ ᱵᱷᱤᱰᱤᱭᱳ ᱠᱚᱫᱚ ᱚᱱᱠᱟ ᱵᱟᱝ ᱵᱮᱱᱟᱣ ᱦᱩᱭ ᱠᱟᱱᱟ᱾ ᱟᱨ ᱱᱤᱛᱚᱜ ᱫᱚ ᱛᱷᱚᱲᱟ ᱰᱩᱱ ᱴᱷᱤᱭᱟ ᱠᱮᱫᱟᱭ, ᱵᱮᱲᱟ ᱦᱟᱹᱥᱩᱨᱮᱱ ᱛᱮ ᱯᱷᱩᱨᱛᱤ ᱛᱷᱚᱲᱟ ᱦᱚᱲᱢᱚ ᱨᱮ ᱵᱩᱡᱷᱟᱹᱜ ᱠᱟᱱᱟ, ᱵᱟᱠᱷᱟᱡ ᱮᱱᱟᱝ ᱜᱷᱚᱨ ᱜᱷᱚᱨ ᱵᱩᱡᱷᱟᱹᱜ ᱠᱟᱱᱟ, ᱦᱮᱸ ᱥᱮ? ᱠᱟᱹᱴᱤᱡ ᱵᱮᱥ ᱵᱟᱝ ᱵᱩᱡᱷᱟᱹᱜ ᱠᱟᱱᱟ᱾ ᱵᱮᱥ ᱵᱟᱝ ᱵᱩᱡᱷᱟᱹᱜ ᱠᱟᱱ ᱛᱟᱦᱮᱱᱟ᱾ ᱱᱩᱭ ᱫᱚᱭ ᱢᱮᱱᱮᱫ ᱛᱟᱦᱮᱱᱟ ᱠᱤ ᱵᱚᱦᱚᱜ ᱜᱮ ᱦᱟᱹᱥᱩᱧ ᱠᱟᱱᱟ᱾ ᱚᱱᱟ ᱠᱟᱨᱚᱱ ᱛᱮ᱾ ᱟᱫᱚ ᱱᱤᱛᱚᱜ ᱞᱤᱧ ᱫᱟᱬᱟᱭᱮᱫᱼᱟ ᱟᱨ ᱱᱚᱜᱼᱚᱭ ᱱᱟᱹᱣᱠᱟᱹ ᱞᱤᱧ ᱫᱮᱡ ᱟᱠᱟᱱᱟ᱾ ᱟᱨ ᱤᱧᱟᱹᱜ ᱵᱷᱤᱰᱤᱭᱳ ᱛᱚ ᱟᱨᱚ ᱢᱮᱱᱟᱜ ᱟᱠᱟᱫ ᱜᱮᱭᱟ ᱴᱤᱱᱩ ᱜᱷᱟᱴ ᱨᱮᱱᱟᱜ ᱦᱚᱸ᱾ ᱚᱸᱰᱮ ᱦᱚᱧ ᱫᱮᱡ ᱞᱮᱱᱟ, ᱚᱱᱟ ᱤᱭᱟᱹ ᱵᱟᱞᱟ ᱨᱮ᱾ ᱥᱴᱤᱢᱟᱨ? ᱦᱮᱸ, ᱰᱤᱡᱮᱞ ᱵᱟᱞᱟ ᱨᱮ᱾ ᱛᱚ ᱱᱚᱜᱼᱚᱭ ᱛᱟᱞᱟ ᱫᱟᱜ ᱞᱮ ᱵᱚᱞᱚ ᱟᱠᱟᱱᱟ᱾ ᱟᱨ ᱱᱚᱣᱟ ᱪᱮᱫ ᱱᱟᱹᱭ ᱠᱚ ᱢᱮᱛᱟᱜ ᱠᱟᱱᱟ ᱱᱚᱣᱟᱴᱟᱜ? ᱱᱚᱣᱟ ᱜᱮ ᱫᱟᱢᱳᱫᱚᱨ? ᱦᱮᱸ᱾ ᱱᱚᱣᱟᱴᱟᱜ ᱜᱮ? ᱦᱟᱱᱟᱴᱟᱜ ᱫᱚ? ᱚᱱᱟ ᱫᱚ ᱵᱷᱤᱸᱰᱟᱱ᱾ ᱚᱱᱟ ᱫᱚ ᱜᱟᱝᱜᱟ ᱠᱟᱱᱟ ᱥᱮ ᱪᱮᱫ ᱠᱟᱱᱟ? ᱟᱨ ᱱᱩᱭ ᱧᱮᱞ ᱫᱟᱲᱮᱭᱟᱭ ᱠᱟᱱᱟ ᱯᱮ, ᱡᱟᱦᱟᱸᱭ ᱵᱚᱭᱦᱟ ᱞᱟᱹᱣᱠᱟᱹ ᱪᱟᱞᱟᱣᱮᱫ ᱛᱟᱵᱚᱱᱟᱭ, ᱩᱱᱤ ᱫᱚ᱾ ᱱᱩᱭ ᱜᱮ ᱞᱟᱹᱭ ᱛᱟᱵᱚᱱᱟᱭ ᱡᱮ ᱱᱚᱣᱟ ᱫᱚ ᱫᱟᱢᱳᱫᱚᱨ ᱜᱟᱰᱟ ᱠᱟᱱᱟ᱾ ᱫᱟᱢᱳᱫᱚᱨ᱾ ᱱᱚᱣᱟ ᱜᱟᱰᱟ ᱜᱮ ᱤᱭᱟᱹ ᱪᱟᱞᱟᱣ ᱠᱟᱱᱟ, ᱵᱟᱨᱱᱤ ᱜᱷᱟᱴ᱾ ᱦᱮᱸ? ᱱᱚᱣᱟ ᱜᱮ ᱛᱮᱞᱠᱩᱯᱤ ᱵᱟᱨᱱᱤ ᱜᱷᱟᱴ ᱪᱟᱞᱟᱣ ᱠᱟᱱᱟ᱾ ᱟᱨ ᱚᱸᱰᱮ ᱜᱮ ᱡᱚᱠᱷᱚᱱ ᱚᱱᱟ ᱡᱟᱝ ᱵᱟᱦᱟ ᱵᱚᱦᱮ ᱪᱟᱞᱟᱣ ᱞᱮᱱᱟ, ᱦᱟᱱᱛᱮ ᱫᱚ ᱠᱟᱹᱢᱤ ᱠᱚ ᱩᱨᱮ ᱚᱸᱰᱮ ᱜᱮ ᱚᱱᱟ ᱜᱷᱟᱴ ᱴᱟᱜ ᱠᱤᱨᱤᱧ ᱞᱮᱫᱟ, ᱚᱱᱟ ᱠᱷᱟᱹᱛᱤᱨ ᱚᱱᱟ ᱫᱚ ᱫᱟᱢᱳᱫᱚᱨ ᱠᱚ ᱢᱮᱛᱟᱜ ᱠᱟᱱᱟ᱾ ᱢᱮᱱᱟᱜᱼᱟ ᱱᱤᱛᱚᱜ ᱨᱮᱦᱚᱸ ᱵᱷᱟᱸᱰᱟᱱ ᱢᱮᱱᱛᱮ᱾ ᱫᱟᱢ ᱫᱚᱨ ᱞᱮᱫᱟᱭ᱾ ᱦᱮᱸ, ᱫᱟᱢ ᱫᱚᱨ ᱞᱮᱫᱟᱭ᱾ ᱚᱱᱟ ᱜᱷᱟᱴ ᱠᱤᱨᱤᱧ ᱞᱟᱹᱜᱤᱫ ᱜᱮᱥᱮ ᱠᱚᱠᱚᱭ ᱜᱤᱫᱽᱨᱟᱹ ᱠᱚᱠᱚᱭ ᱟᱹᱪᱩᱨᱚᱜ ᱠᱟᱱᱟ ᱯᱟᱥᱮ᱾ ᱚᱱᱟ ᱠᱷᱟᱹᱛᱤᱨ ᱛᱮ᱾ ᱱᱚᱣᱟ ᱠᱚᱨᱮ ᱜᱟᱰᱟ, ᱫᱚᱢᱮ ᱜᱟᱰᱟ ᱢᱮᱱᱟᱜᱼᱟ? 20 ᱯᱷᱤᱴ᱾ 20 ᱯᱷᱤᱴ? 20 ᱯᱷᱤᱴ ᱢᱟᱱᱮ ᱰᱷᱮᱨ ᱜᱮ᱾ ᱚᱱᱟ ᱛᱮᱜᱮ ᱦᱮᱸᱫᱮ ᱜᱮ ᱫᱟᱜ ᱧᱮᱞᱚᱜ ᱠᱟᱱᱟ᱾ ᱦᱤᱸᱡᱤᱫ ᱫᱚ ᱵᱚᱭᱦᱟ ᱛᱤᱥ ᱦᱚᱸ ᱵᱟᱝ ᱦᱤᱸᱡᱤᱫᱚᱜᱼᱟ ᱥᱮ ᱱᱚᱣᱟ ᱫᱚ? ᱟᱨ ᱱᱟᱥᱮᱱᱟᱜ ᱠᱷᱟᱱ ᱦᱤᱸᱡᱤᱫᱚᱜ ᱠᱷᱟᱱ, ᱦᱮᱸ ᱥᱮ ᱵᱟᱝ? ᱢᱟᱲᱟᱝ ᱛᱮ ᱱᱚᱣᱟ ᱠᱚ ᱯᱟᱣᱨᱟ ᱠᱚ ᱛᱟᱦᱮᱱᱟ, ᱱᱚᱣᱟ ᱠᱚᱨᱮ ᱠᱚ ᱛᱟᱦᱮᱱ ᱠᱟᱱ ᱛᱟᱦᱮᱱᱟ, ᱥᱟᱹᱨᱤ ᱜᱮ? ᱛᱟᱦᱮᱱ ᱠᱟᱱ ᱛᱟᱦᱮᱱ ᱜᱮ ᱠᱚ, ᱱᱟᱥᱮᱱᱟᱜ ᱵᱨᱤᱡᱽ ᱠᱩᱞᱤ ᱠᱟᱱᱟᱞᱤᱧ, ᱞᱟᱹᱭ ᱫᱚ ᱪᱮᱫ ᱠᱚ᱾ ᱦᱚᱲ ᱦᱚᱯᱚᱱ ᱧᱟᱢ ᱠᱮᱫ ᱠᱚ ᱠᱤᱪᱷᱩ ᱜᱚᱡ ᱠᱟᱛᱮ ᱵᱷᱤᱸᱫᱟᱹᱲ ᱡᱚᱢ ᱦᱮᱸ, ᱦᱮᱸ᱾ ᱱᱚᱝᱠᱟ ᱱᱚᱝᱠᱟ ᱫᱷᱤᱨᱤ ᱤᱭᱟᱹ ᱫᱚ ᱛᱤᱱᱟᱹᱜ ᱥᱟᱺᱜᱤᱧ ᱪᱟᱞᱟᱣ ᱮᱱᱟ? ᱱᱚᱝᱠᱟ ᱜᱮ ᱫᱷᱤᱨᱤ ᱯᱷᱟᱸᱠ? ᱱᱚᱝᱠᱟ ᱜᱮ ᱥᱮᱱ᱾ ᱜᱚᱴᱟ ᱜᱮ? ᱜᱚᱴᱟ ᱜᱮ, ᱦᱟᱱᱛᱮ ᱫᱚ ᱜᱚᱴᱟ ᱜᱮ᱾ ᱜᱚᱴᱟ ᱫᱷᱤᱨᱤ ᱜᱮ᱾ ᱢᱟᱱᱮ ᱤᱱᱠᱟ ᱯᱞᱮᱱ ᱫᱚ ᱵᱟᱹᱱᱩᱜᱼᱟ ᱡᱟᱦᱟᱸ ᱠᱚ ᱥᱮᱫ ᱪᱮᱛᱟᱱ? ᱵᱟᱹᱱᱩᱜ᱾ ᱥᱚᱨᱠᱟᱨ ᱛᱤᱥ ᱠᱟᱱᱟ? ᱢᱟᱱᱮ ᱜᱟᱹᱰᱤ ᱠᱚ ᱱᱚᱝᱠᱟ ᱫᱚ ᱵᱟᱝ ᱯᱟᱨᱚᱢᱚᱜᱼᱟ, ᱢᱟᱱᱮ ᱜᱟᱰᱟ ᱜᱮ ᱢᱮᱱᱟᱜᱼᱟ᱾ ᱫᱤᱱᱴᱟ ᱨᱮ ᱥᱚᱠᱚᱡᱚᱜ ᱠᱟᱱᱟ ᱥᱮ ᱪᱮᱫ? ᱚᱱᱟ ᱛᱮᱫᱚ ᱤᱭᱟᱹ ᱜᱮᱭᱟ, ᱩᱥᱩᱞ ᱜᱮ ᱫᱩᱲᱩᱵ ᱠᱟᱱᱟ᱾ ᱫᱤᱱᱴᱟ ᱨᱮ ᱞᱟᱜᱽᱵᱷᱟᱜᱽ ᱱᱤᱝᱠᱟ ᱥᱟᱸᱜᱮ ᱦᱚᱲ ᱠᱚ ᱦᱤᱡᱩᱜ ᱠᱟᱱᱟ, ᱛᱚ ᱢᱚᱴᱟᱢᱩᱴᱤ 40-50ᱴᱤ ᱯᱮ᱾ ᱦᱮᱸ, ᱤᱱᱟᱹᱜ ᱜᱟᱱ ᱫᱚᱞᱮ ᱦᱤᱡᱩᱜ ᱠᱟᱱᱟ᱾ ᱦᱮᱸ ᱥᱮ?